ᱵᱚᱦᱚᱜ ᱫᱚ ᱛᱟᱢ ᱯᱩᱸᱰ ᱜᱮ ᱧᱮᱞᱚᱜ ᱠᱟᱱᱟ᱾ ᱢᱮᱫᱦᱟ ᱫᱚ ᱦᱮᱸᱫᱮ ᱜᱮ᱾ ᱢᱮᱫᱦᱟ ᱫᱚ ᱦᱮᱸᱫᱮ ᱜᱮ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱯᱮ ᱛᱟᱦᱮᱸ ᱠᱚᱜᱼᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱯᱮ ᱦᱚᱸ ᱱᱟᱯᱟᱭ ᱨᱮᱜᱮ ᱛᱟᱦᱮᱱ ᱯᱮ᱾ ᱟᱨ ᱱᱚᱜᱼᱚᱭ ᱛᱟᱵᱚ ᱫᱚᱠᱟᱱ ᱰᱤᱭᱩᱴᱤ ᱨᱮ ᱫᱩᱲᱩᱵ ᱦᱩᱭ ᱟᱠᱟᱱᱟ᱾ ᱥᱤᱛᱩᱝ, ᱥᱤᱛᱩᱝ᱾ ᱥᱤᱛᱩᱝ, ᱥᱤᱛᱩᱝ᱾ ᱱᱤᱛᱚᱜ ᱫᱚ ᱠᱷᱟᱹᱞᱤ ᱴᱷᱚᱱᱰᱟ ᱧᱩ ᱵᱟᱞᱟ ᱠᱟᱥᱴᱚᱢᱟᱨ ᱜᱮᱠᱚ ᱦᱤᱡᱩᱜ ᱠᱟᱱᱟ᱾ ᱵᱩᱞᱩᱝ, ᱥᱩᱱᱩᱢ, ᱥᱟᱵᱚᱱ ᱠᱚ ᱫᱚ ᱵᱟᱝ ᱜᱮ᱾ ᱟᱨ ᱱᱚᱛᱮ ᱨᱮ ᱜᱚᱜᱚ ᱵᱟᱵᱟ ᱫᱚᱭ ᱚᱞᱚᱜ ᱠᱟᱱᱟ᱾ ᱴᱤᱭᱩᱥᱚᱱ ᱧᱚᱜ ᱜᱮ ᱠᱟᱹᱱᱟᱹᱧ ᱵᱟᱝ ᱪᱮ ᱵᱟᱝ? ᱮᱠᱪᱩᱭᱮᱞᱤ ᱛᱟᱵᱚ ᱡᱟᱦᱟᱱᱟᱜ ᱰᱟᱭᱵᱚ ᱨᱮ ᱵᱚᱸᱜᱟᱭᱮᱱᱟ ᱵᱟᱵᱟ ᱯᱩᱨᱱᱮᱥᱚᱨ ᱵᱚᱥ ᱨᱤᱱᱤᱡ, ᱩᱱᱤᱭᱟᱜ ᱵᱷᱟᱸᱰᱟᱱ ᱵᱟᱠᱷᱨᱟ ᱱᱟᱦᱟᱜ ᱴᱮᱱᱴ ᱠᱚ ᱠᱷᱚᱡᱚᱜ ᱠᱟᱱᱟ᱾ ᱟᱫᱚ ᱚᱱᱟᱜᱮ ᱦᱤᱥᱟᱹᱵ ᱵᱟᱲᱟ ᱟᱠᱚ ᱠᱟᱱᱟ᱾ ᱦᱤᱥᱟᱹᱵ ᱵᱟᱲᱟᱭᱮᱫᱼᱟ, ᱦᱚᱦᱚᱣᱟᱫ ᱛᱮ ᱛᱟᱦᱮᱱ ᱠᱚ, ᱠᱟᱛᱷᱟ ᱵᱟᱲᱟ ᱧᱚᱜ ᱮᱱᱟ ᱠᱚ᱾ ᱟᱫᱚ ᱪᱮᱫ ᱞᱮᱠᱟ ᱨᱮᱴ ᱠᱚ ᱚᱱᱟᱜᱮ ᱦᱤᱥᱟᱹᱵ ᱵᱟᱲᱟᱭᱮᱫᱼᱟ, ᱱᱟᱦᱟᱜ ᱤᱧ ᱞᱟᱹᱭ ᱟᱠᱚᱣᱟ, ᱦᱮᱸ ᱪᱮ ᱜᱚ? ᱦᱳᱭ᱾ ᱵᱚᱦᱚᱜ ᱫᱚ ᱛᱟᱢ ᱯᱩᱸᱰ ᱜᱮ ᱧᱮᱞᱚᱜ ᱠᱟᱱᱟ᱾ ᱢᱮᱫᱦᱟ ᱫᱚ ᱦᱮᱸᱫᱮ ᱜᱮ᱾ ᱢᱮᱫᱦᱟ ᱫᱚ ᱦᱮᱸᱫᱮ ᱜᱮ᱾ ᱥᱤᱛᱩᱝ ᱟᱠᱟᱫᱼᱟ ᱱᱚᱜᱼᱚᱭ ᱱᱚᱝᱠᱟ ᱟᱞᱮ ᱥᱮᱱ ᱫᱚ, ᱡᱟᱨᱟᱞ ᱡᱟᱨᱟᱞ᱾ ᱟᱨ ᱱᱚᱣᱟ ᱜᱟᱹᱰᱤ ᱫᱚ ᱛᱟᱵᱚ ᱤᱫᱤ ᱞᱮᱫᱼᱟ ᱠᱚ ᱵᱩᱨᱩ ᱠᱚᱪᱟ ᱥᱮᱫ, ᱟᱨᱦᱚᱸ ᱟᱞᱮ ᱥᱮᱫ ᱠᱷᱚᱱ ᱦᱚᱸ ᱯᱩᱨᱟᱹ ᱠᱚᱪᱟ ᱜᱮᱭᱟ, ᱚᱱᱛᱮ ᱠᱚ ᱤᱫᱤ ᱞᱮᱫᱼᱟ ᱛᱟᱦᱮᱱᱚᱜ᱾ ᱢᱤᱫᱴᱟᱝ ᱤᱨᱤᱞᱤᱧ ᱠᱚᱲᱟ ᱦᱟᱜ ᱡᱚᱢ ᱧᱩ ᱠᱚ ᱦᱮᱡ ᱞᱮᱱᱟ ᱠᱩᱲᱤ ᱯᱟᱦᱴᱟ ᱠᱷᱚᱱ, ᱛᱚ ᱚᱸᱰᱮ ᱠᱚ ᱴᱮᱱᱴ ᱞᱮᱫᱼᱟ, ᱚᱱᱟᱜᱮ ᱛᱮᱦᱮᱧ ᱫᱚᱠᱚ ᱚᱪᱚᱜ ᱟᱹᱜᱩ ᱠᱮᱜᱼᱟ᱾ ᱟᱨ ᱱᱚᱛᱮ ᱨᱮ ᱛᱟᱵᱚ ᱟᱨᱦᱚᱸ ᱜᱮᱴ ᱠᱟᱹᱢᱤ ᱪᱟᱹᱞᱩ ᱟᱠᱟᱱ ᱜᱮᱭᱟ, ᱵᱟᱭ ᱠᱚᱢᱯᱞᱤᱴ ᱟᱠᱟᱱᱟ᱾ ᱟᱨ ᱪᱮᱛᱟᱱ ᱛᱮ ᱠᱟᱹᱡ ᱰᱤᱡᱟᱭᱤᱱ ᱧᱚᱜ ᱵᱮᱱᱟᱣ ᱦᱩᱭᱩᱜ ᱠᱟᱱᱟ, ᱛᱚ ᱟᱹᱣᱨᱤ ᱱᱟᱜ ᱠᱚ ᱠᱚᱢᱯᱞᱤᱴ ᱜᱮᱭᱟ᱾ ᱱᱚᱝᱠᱟ ᱱᱟᱜ ᱪᱮᱛᱟᱱ ᱛᱮ ᱰᱷᱟᱹᱞᱟᱹᱭᱮᱜᱼᱟ᱾ ᱱᱚᱝᱠᱟ ᱛᱮᱫᱚ ᱚᱰᱚᱠ ᱵᱚᱞᱚᱱ ᱵᱚᱱᱫ ᱟᱠᱟᱫᱼᱟ ᱞᱮ ᱢᱮᱨᱚᱢ ᱠᱚ ᱰᱟᱹᱝᱨᱤ ᱠᱚᱫᱚ, ᱠᱷᱟᱹᱞᱤ ᱦᱚᱲ ᱜᱮᱞᱮ ᱜᱩᱭᱩᱝ ᱯᱟᱨᱚᱢ ᱧᱚᱜᱚᱜ ᱠᱟᱱᱟ᱾ ᱟᱨ ᱦᱟᱱᱟ ᱯᱟᱥᱴᱟ ᱛᱚᱵᱮ ᱱᱚᱜᱼᱚᱭ ᱱᱚᱝᱠᱟᱱ ᱠᱟᱸᱛ ᱠᱚ ᱱᱟᱦᱟᱜ ᱯᱞᱟᱥᱴᱟᱨ ᱪᱟᱹᱞᱩ ᱟᱠᱟᱱᱟ ᱦᱟᱱᱟ ᱯᱟᱥᱴᱟ, ᱱᱚᱛᱮ ᱫᱚ ᱟᱹᱣᱨᱤᱭᱟᱜᱼᱟ᱾ ᱱᱚᱜᱼᱚᱭ᱾ ᱪᱤᱠᱟ? ᱟᱫᱚ ᱩᱛᱩ ᱵᱟᱞᱟ᱾ ᱠᱷᱟᱹᱞᱤ ᱥᱤᱵᱤᱞ ᱩᱛᱩ ᱵᱟᱝᱠᱷᱟᱱ ᱫᱟᱠᱟ ᱜᱮ ᱵᱟᱭ ᱩᱫᱩᱜ ᱛᱟᱢᱟ ᱪᱮ? ᱡᱩᱢᱵᱽᱲᱤ ᱛᱮ ᱪᱮ ᱪᱮᱫ ᱛᱮ? ᱦᱳᱭᱛᱚ, ᱟᱹᱰᱤ ᱪᱮᱦᱨᱟ ᱢᱚᱴᱟᱜ ᱠᱟᱱᱟ᱾ ᱛᱮᱦᱮᱧᱟᱜ ᱩᱛᱩ ᱟᱭᱴᱮᱢ ᱠᱚᱵᱚ ᱧᱮᱞ ᱧᱚᱜᱟ ᱠᱤᱪᱮᱱ ᱥᱮᱫ ᱵᱚᱞᱚ ᱠᱟᱛᱮ᱾ ᱠᱤᱪᱮᱱᱟᱜ ᱚᱵᱚᱥᱛᱟ ᱯᱩᱨᱟᱹ ᱠᱷᱟᱨᱟᱯ ᱪᱟᱵᱟ ᱟᱠᱟᱱᱟ, ᱚᱱᱟᱛᱮ ᱱᱚᱣᱟ ᱠᱚᱨᱮ ᱜᱮ ᱫᱟᱠᱟ ᱩᱛᱩ ᱫᱚᱦᱚ ᱦᱩᱭᱩᱜ ᱠᱟᱱᱟ᱾ ᱱᱚᱣᱟ ᱠᱚᱨᱮ ᱯᱞᱟᱥᱴᱟᱨ ᱠᱚᱨᱟᱣ ᱟᱠᱟᱱᱟ᱾ ᱟᱨ ᱪᱮᱫ ᱱᱟᱦᱟᱜ ᱞᱮ ᱞᱟᱜᱟᱣᱮᱫᱼᱟ, ᱚᱱᱟ ᱫᱚ ᱵᱟᱞᱮ ᱰᱤᱥᱟᱭᱤᱰ ᱟᱠᱟᱫᱼᱟ᱾ ᱱᱚᱜᱼᱚᱭ ᱱᱚᱝᱠᱟ ᱟᱹᱣᱨᱤ ᱱᱟᱦᱟᱜ ᱠᱚᱢᱯᱞᱤᱴᱚᱜᱼᱟ, ᱚᱱᱟᱛᱮ ᱱᱚᱣᱟ ᱠᱚᱨᱮ ᱜᱮ ᱫᱚᱦᱚ ᱦᱩᱭᱩᱜ ᱠᱟᱱᱟ ᱫᱟᱠᱟ ᱩᱛᱩ ᱠᱚ᱾ ᱮᱭ ᱵᱟᱹᱵᱩ, ᱯᱮᱱᱴ ᱵᱟᱭ ᱦᱚᱨᱚᱜ ᱠᱟᱜ᱾ ᱪᱮᱫ ᱩᱛᱩ ᱠᱚ ᱛᱮᱦᱮᱧ ᱫᱚ? ᱱᱚᱣᱟ ᱫᱚ ᱢᱩᱱᱜᱟᱹ ᱟᱲᱟᱜ ᱟᱨ ᱥᱤᱧ ᱟᱲᱟᱜ᱾ ᱟᱨ ᱱᱚᱣᱟ ᱫᱚ ᱠᱟᱹᱨᱟᱹᱭᱞᱟᱹ ᱟᱹᱞᱩ ᱵᱷᱟᱡᱟ᱾ ᱟᱨ ᱱᱚᱣᱟ ᱫᱚ ᱦᱟᱹᱠᱩ ᱵᱚᱦᱚᱜ ᱟᱨ ᱵᱤᱞᱟᱹᱛᱤ᱾ ᱜᱚᱫᱟᱢ ᱚᱲᱟᱜ ᱠᱟᱱᱟ᱾ ᱱᱚᱛᱮ ᱨᱮ ᱥᱟᱠᱟᱢ ᱨᱚᱦᱚᱲ ᱦᱩᱭ ᱟᱠᱟᱱᱟ ᱵᱩᱨᱩ ᱫᱤᱥᱚᱢ ᱟᱛᱮ ᱨᱮᱦᱚᱸ᱾ ᱟᱨ ᱱᱚᱛᱮ ᱫᱚ ᱢᱟᱹᱨᱤᱪ ᱨᱚᱦᱚᱲ ᱦᱩᱭ ᱟᱠᱟᱱᱟ᱾ ᱱᱚᱣᱟ ᱫᱚ ᱦᱚᱞᱟ ᱜᱚᱫᱟᱜ ᱠᱟᱱᱟ᱾ ᱟᱨ ᱱᱩᱠᱩ ᱫᱚ ᱨᱚᱦᱚᱲ ᱟᱠᱟᱱᱟ᱾ ᱱᱚᱣᱟ ᱫᱚ, ᱟᱨ ᱱᱚᱣᱟ ᱦᱚᱸ ᱨᱚᱦᱚᱲ ᱟᱠᱟᱱᱟ᱾ ᱱᱤᱭᱟᱹ ᱫᱷᱟᱣᱟᱜ ᱫᱚ ᱱᱤᱱᱟᱹᱜ ᱜᱮ ᱨᱚᱦᱚᱲ ᱟᱠᱟᱱᱟ ᱟᱨ ᱟᱹᱣᱨᱤ ᱱᱟᱦᱟᱜ ᱜᱚᱫ ᱪᱟᱵᱟᱜᱼᱟ᱾ ᱱᱚᱰᱮ ᱧᱩᱛ ᱜᱮ ᱧᱮᱞᱚᱜ ᱠᱟᱱᱟ᱾ ᱵᱟᱥ, ᱟᱨᱦᱚᱸ ᱢᱮᱱᱟᱜ ᱜᱮᱭᱟ ᱵᱟᱜᱟᱱ ᱨᱮ᱾ ᱥᱚᱠᱛᱚ ᱦᱟᱲᱦᱟᱫ ᱠᱟᱱᱟ, ᱥᱟᱵ ᱵᱟᱲᱟ ᱛᱮᱦᱚᱸ ᱯᱩᱨᱟᱹ ᱦᱟᱲᱦᱟᱫ ᱠᱟᱱᱟ᱾ ᱱᱚᱣᱟ ᱫᱚ ᱢᱟᱹᱨᱤᱪ ᱚᱲᱟᱜ᱾ ᱦᱮᱸ? ᱪᱮᱫ? ᱪᱚᱢᱚᱪ? ᱨᱤᱢᱳᱴ ᱫᱚ ᱦᱟᱱᱟ ᱚᱲᱟᱜ ᱨᱮ, ᱦᱟᱸᱰᱮ ᱫᱚ ᱱᱟᱦᱟᱜ ᱵᱚᱞᱚᱱ ᱚᱲᱟᱜ ᱨᱮᱢ ᱫᱚᱦᱚ ᱟᱠᱟᱫᱼᱟ᱾ ᱤᱧ ᱫᱚ ᱫᱟᱠᱟ ᱠᱤᱱ ᱡᱚᱢᱮᱜᱼᱟ, ᱤᱧ ᱫᱚ ᱫᱟᱠᱟ ᱫᱚ ᱵᱟᱹᱧ ᱡᱚᱢᱟᱹᱧ᱾ ᱤᱧ ᱫᱚ ᱫᱟᱜ ᱤᱧ ᱡᱚᱢᱟ, ᱥᱚᱨᱵᱚᱛ, ᱪᱤᱱᱤ, ᱵᱩᱞᱩᱝ ᱟᱨ ᱞᱮᱢᱵᱩ ᱥᱚᱨᱵᱚᱛ᱾ ᱚᱠᱚᱭ ᱢᱮᱥᱟᱜᱼᱟᱭ? ᱵᱟᱹᱵᱩ? ᱧᱩ ᱦᱩᱭᱩᱜᱼᱟ ᱢᱤᱫ ᱵᱟᱹᱴᱤ᱾ ᱯᱩᱨᱟᱹ ᱴᱮᱥᱴᱤ ᱜᱮᱭᱟ ᱵᱟ? ᱦᱤᱡᱩᱜ ᱢᱮ, ᱧᱩ ᱵᱤᱰᱟᱹᱣ ᱠᱷᱟᱱᱮᱢ᱾ ᱵᱟᱹᱵᱩ, ᱴᱮᱥᱴᱤ ᱜᱮᱭᱟ᱾ ᱵᱟᱭ ᱧᱩ ᱱᱩᱭ ᱦᱮᱲᱮᱢ ᱫᱟᱜ ᱠᱚ᱾ ᱟᱨ ᱛᱟᱨᱟᱥᱤᱧ ᱵᱮᱲᱟ ᱠᱟᱱᱟ ᱛᱟᱵᱚ, ᱟᱨ ᱱᱤᱛᱚᱝ ᱫᱚ ᱵᱟᱜᱟᱱ ᱥᱮᱫ ᱦᱮᱡ ᱦᱩᱭ ᱟᱠᱟᱱᱟ ᱩᱛᱩ ᱤᱫᱤ, ᱩᱛᱩ ᱧᱟᱢ᱾ ᱱᱚᱜᱼᱚᱭ ᱵᱷᱩᱸᱰᱤᱧ ᱜᱚᱫᱮᱫ ᱠᱚᱣᱟ, ᱛᱮᱦᱮᱧ ᱫᱚ ᱵᱷᱩᱸᱰᱤ ᱠᱚ, ᱟᱹᱞᱩ ᱠᱚ, ᱵᱮᱸᱜᱟᱲ ᱠᱚ ᱩᱛᱩ ᱦᱩᱭᱩᱜᱼᱟ᱾ ᱦᱮᱸ᱾ ᱟᱨ ᱥᱚᱸᱜᱮ ᱜᱮ ᱦᱟᱲᱟᱢᱚᱜ ᱠᱟᱱᱟ ᱵᱷᱩᱸᱰᱤ᱾ ᱱᱮᱜᱼᱮ ᱠᱚᱢ ᱫᱷᱟᱨᱟ ᱫᱟᱨᱮ ᱵᱟᱧᱪᱟᱣ ᱟᱠᱟᱱᱟ᱾ ᱟᱨ ᱚᱱᱛᱮ ᱨᱮ ᱵᱮᱸᱜᱟᱲ ᱠᱚ ᱵᱟᱨᱭᱟ ᱜᱟᱱ ᱜᱚᱫ ᱦᱩᱭᱩᱜᱼᱟ᱾ ᱵᱟᱝ, ᱱᱚᱜᱼᱚᱭ ᱱᱚᱰᱮ ᱢᱮᱱᱟᱜᱼᱟ ᱵᱮᱸᱜᱟᱲ, ᱡᱚᱜ ᱠᱟᱱᱟ᱾ ᱤᱧᱤᱧ ᱨᱚᱦᱚᱭ ᱞᱮᱫᱼᱟ ᱛᱟᱵᱚ᱾ ᱟᱨ ᱱᱚᱰᱮᱱᱟᱜ ᱢᱟᱨᱟᱝ ᱫᱟᱨᱮ ᱫᱚ ᱜᱮᱫ ᱚᱪᱚ ᱠᱮᱜᱼᱟ ᱞᱮ᱾ ᱱᱚᱜᱼᱚᱭ ᱱᱤᱱᱟᱹᱜ ᱜᱟᱱ ᱥᱟᱦᱟᱱ ᱟᱠᱟᱱᱟ᱾ ᱱᱚᱛᱮ ᱨᱮ ᱵᱚᱛᱚᱨ ᱵᱚᱛᱚᱨ ᱜᱮ ᱵᱩᱡᱷᱟᱹᱜ ᱠᱟᱱ ᱛᱟᱦᱮᱸᱫ ᱱᱚᱣᱟ ᱫᱟᱨᱮ ᱞᱟᱛᱟᱨ ᱠᱚᱨᱮ ᱠᱟᱹᱢᱤ ᱵᱟᱲᱟ᱾ ᱱᱤᱛᱚᱝ ᱫᱚ ᱵᱚᱛᱚᱨ ᱵᱟᱭ ᱵᱩᱡᱷᱟᱹᱜ ᱠᱟᱱᱟ᱾ ᱵᱷᱩᱸᱰᱤ, ᱱᱚᱜᱼᱚᱭ ᱱᱚᱛᱮ ᱨᱮ ᱵᱮᱸᱜᱟᱲ ᱵᱚ ᱤᱫᱤ ᱛᱚᱨᱟᱭᱟ᱾ ᱟᱨ ᱵᱟᱵᱟᱨᱮ, ᱢᱩᱡ ᱢᱩᱡᱮᱜᱼᱟ ᱠᱚ ᱫᱟᱨᱮ ᱠᱚ᱾ ᱛᱤᱡᱩᱭᱮᱫᱼᱟ ᱠᱚ, ᱛᱤᱡᱩ ᱥᱟᱜ ᱵᱟᱭ ᱫᱟᱜ ᱟᱲᱮ ᱠᱟᱱᱟ᱾ ᱛᱤᱡᱩᱭᱮᱫᱼᱟ ᱠᱚ ᱵᱮᱸᱜᱟᱲ ᱠᱚ᱾ ᱦᱩᱭᱱᱟ ᱛᱮᱦᱮᱧᱟᱜ ᱩᱛᱩ ᱫᱚ ᱱᱚᱜᱼᱚᱭ, ᱟᱨ ᱟᱹᱞᱩ ᱵᱟᱨᱭᱟ ᱜᱟᱱ ᱢᱮᱥᱟ ᱦᱩᱭᱩᱜᱼᱟ, ᱵᱟᱥ᱾ ᱠᱟᱹᱣᱨᱟᱹ ᱟᱲᱟᱜ ᱢᱮᱱᱟᱜ ᱜᱮᱭᱟ᱾ ᱟᱨ ᱢᱟᱹᱨᱤᱪ ᱫᱚ, ᱱᱚᱣᱟ ᱫᱚ ᱮᱴᱟᱜ ᱞᱮᱠᱟᱱ ᱠᱟᱹᱣᱨᱟᱹ ᱠᱟᱱᱟ, ᱱᱚᱜᱼᱚᱭ ᱱᱚᱝᱠᱟᱱᱟᱜ᱾ ᱩᱱᱟᱹᱜ ᱟᱨᱟᱜ ᱦᱚᱸ ᱵᱟᱝ, ᱯᱩᱸᱰ ᱯᱩᱸᱰ ᱫᱷᱟᱨᱟ ᱜᱮ᱾ ᱟᱨ ᱢᱟᱹᱨᱤᱪ ᱫᱚ ᱯᱩᱨᱟᱹ ᱵᱤᱞᱤᱜ ᱠᱟᱱᱟ, ᱥᱟᱹᱨᱫᱤ ᱟᱨᱟᱜ ᱜᱮ ᱧᱮᱞᱚᱜ ᱠᱟᱱᱟ ᱢᱟᱹᱨᱤᱪ᱾ ᱦᱟᱱᱛᱮ ᱨᱮ ᱵᱟᱵᱟ ᱠᱟᱹᱢᱤ ᱠᱟᱱᱟ᱾ ᱪᱚᱞᱚ, ᱱᱤᱛᱚᱜ ᱫᱚ ᱚᱲᱟᱜ ᱥᱮᱫ ᱩᱴᱷᱟᱹᱣ ᱦᱩᱭᱩᱜᱼᱟ, ᱫᱟᱠᱟ ᱠᱚ ᱩᱛᱩ ᱠᱚ ᱤᱥᱤᱱ ᱦᱩᱭᱩᱜᱼᱟ᱾ ᱱᱚᱣᱟ ᱫᱚ ᱦᱟᱹᱛᱤ ᱡᱚᱢ ᱥᱟᱨᱮᱡ, ᱟᱹᱣᱨᱤ ᱱᱟᱦᱟᱜ ᱥᱮᱸᱜᱮᱞ ᱨᱩᱣᱟᱹᱲᱚᱜᱼᱟ ᱵᱮᱥ ᱞᱮᱠᱟ᱾ ᱢᱟᱹᱨᱤᱪ ᱵᱟᱨᱭᱟ ᱜᱟᱱ ᱤᱫᱤ ᱦᱩᱭᱩᱜᱼᱟ᱾ ᱩᱛᱩ ᱨᱮ ᱢᱮᱥᱟ ᱞᱟᱹᱜᱤᱫ ᱟᱨ ᱡᱚᱢ ᱵᱟᱲᱟ ᱞᱟᱹᱜᱤᱫ᱾ ᱤᱱᱟᱹᱜ ᱜᱮᱠᱚ ᱤᱫᱤᱭᱟ᱾ ᱰᱷᱮᱨ ᱤᱫᱤ ᱞᱮᱠᱷᱟᱱ ᱨᱚᱦᱚᱲᱚᱜᱼᱟ, ᱵᱮᱥ ᱵᱟᱭ ᱵᱩᱡᱷᱟᱹᱜᱼᱟ ᱡᱚᱢ, ᱛᱟᱡᱟ ᱢᱚᱡᱟ ᱵᱟᱭ ᱵᱩᱡᱷᱟᱹᱜᱼᱟ᱾ ᱜᱟᱡᱚᱨ ᱵᱚ ᱤᱫᱤ ᱛᱚᱨᱟᱭᱟ, ᱢᱮᱱᱟᱜ ᱠᱷᱟᱱ ᱢᱮᱥᱟ ᱧᱚᱜᱟ ᱵᱚ ᱩᱛᱩ ᱨᱮ᱾ ᱞᱟ ᱦᱩᱭᱩᱜᱼᱟ ᱠᱩᱰᱤ ᱛᱮ᱾ ᱯᱩᱨᱟᱹ ᱛᱚᱯᱟᱜᱚᱜ ᱠᱟᱱᱟ᱾ ᱦᱩᱰᱤᱧ ᱦᱩᱰᱤᱧ ᱜᱮ᱾ ᱱᱚᱜᱼᱚᱭ ᱛᱟᱨᱟ ᱛᱟᱵᱚ ᱧᱟᱢ ᱠᱮᱜ ᱟᱹᱧ ᱜᱟᱡᱚᱨ᱾ ᱤᱱᱠᱟᱹ ᱫᱚ ᱜᱟᱱᱚᱜᱼᱟ ᱩᱛᱩ ᱠᱚ᱾ ᱱᱚᱰᱮ ᱢᱮᱱᱟᱜᱼᱟ ᱵᱤᱞᱟᱹᱛᱤ ᱠᱤᱪᱷᱤ ᱜᱟᱱ, ᱤᱫᱤ ᱛᱚᱨᱟᱭᱟᱵᱚ᱾ ᱜᱮᱫ ᱵᱟᱪᱷᱟᱣ ᱫᱚ ᱦᱩᱭᱩᱜᱼᱟ᱾ ᱵᱟᱥ᱾ ᱱᱚᱣᱟ ᱡᱟᱹᱱᱩᱢ ᱠᱷᱟᱰᱟ ᱧᱟᱢ ᱧᱚᱜ ᱠᱮᱜᱼᱟ ᱛᱟᱵᱚᱱ ᱮᱱᱮᱱᱟᱜ ᱵᱟᱞᱮ ᱵᱟᱞᱮᱭᱟᱜ᱾ ᱱᱚᱣᱟ ᱠᱚᱫᱚ ᱦᱟᱲᱟᱢ ᱟᱠᱟᱱᱟ᱾ ᱱᱚᱣᱟ ᱠᱚᱦᱚᱸ ᱱᱟᱦᱟᱜ ᱢᱮᱥᱟ ᱦᱩᱭᱩᱜᱼᱟ ᱟᱭᱴᱮᱢ ᱫᱷᱟᱨᱟ᱾ ᱯᱷᱨᱮᱥ᱾ ᱟᱨ ᱩᱛᱩ ᱫᱟᱠᱟ ᱠᱚ ᱤᱥᱤᱱ ᱵᱟᱲᱟ ᱠᱟᱛᱮ ᱛᱟᱵᱚ ᱡᱚᱢ ᱦᱩᱭᱱᱟ᱾ ᱟᱨ ᱵᱟᱹᱵᱩ ᱫᱚ ᱡᱟᱹᱯᱤᱫ ᱠᱮᱜᱼᱟᱭ᱾ ᱫᱤᱱ ᱵᱮᱲᱟ ᱮᱱᱮᱡ ᱮᱱᱮᱡ ᱛᱮ ᱯᱩᱨᱟᱹ ᱞᱟᱸᱜᱟ ᱪᱟᱵᱟ ᱟᱠᱟᱱᱟ᱾ ᱟᱨ ᱫᱤᱱ ᱵᱮᱲᱟ ᱚᱱᱠᱟ ᱫᱚ ᱡᱟᱹᱯᱤᱫ ᱴᱷᱤᱠ ᱜᱮᱭᱟ ᱪᱮ? ᱜᱤᱫᱽᱨᱟᱹ ᱛᱟᱵᱚ ᱥᱤᱛᱩᱝ ᱫᱤᱱ ᱪᱮᱫ ᱞᱮᱠᱟ ᱨᱮᱪᱚ ᱵᱟᱠᱚ ᱡᱟᱹᱯᱤᱫᱟ ᱫᱤᱱ ᱵᱮᱲᱟ᱾ ᱮᱱᱮᱡ ᱡᱚᱝᱟ ᱠᱚ ᱠᱷᱟᱹᱞᱤ, ᱟᱯᱱᱟᱨ ᱡᱟᱹᱯᱤᱫ ᱥᱟᱱᱟ ᱢᱮᱭᱟ, ᱥᱚᱠᱛᱚ ᱥᱤᱛᱩᱝ ᱢᱮᱭᱟ, ᱜᱤᱫᱽᱨᱟᱹ ᱫᱚ ᱮᱱᱮᱡ ᱡᱚᱝ ᱨᱮᱠᱚ ᱞᱟᱵᱟᱫᱷᱤ ᱟᱠᱚ᱾ ᱞᱟᱵᱟᱫᱷᱤ ᱠᱚ᱾ ᱮᱜᱳ, ᱵᱚᱱᱫ ᱢᱮᱥᱮ, ᱚᱱᱟ ᱠᱷᱚ ᱠᱷᱚ ᱥᱟᱰᱮ ᱠᱟᱱᱟ᱾ ᱟᱨ ᱛᱟᱵᱚ ᱟᱞᱮ ᱥᱮᱱ ᱫᱚ ᱦᱟᱹᱛᱤ ᱜᱩᱲ ᱜᱩᱲᱩᱜ ᱠᱟᱱᱟ ᱠᱚ᱾ ᱫᱤᱱ ᱜᱮ ᱛᱟᱵᱚᱱ, ᱛᱮᱦᱮᱧ ᱪᱟᱞᱟᱣ ᱧᱤᱫᱟᱹ ᱦᱚᱸ᱾ ᱟᱹᱰᱤ ᱡᱳᱨ ᱮᱥᱮᱞ ᱧᱮᱞᱚᱜ ᱠᱟᱱᱟ᱾ ᱦᱚᱞᱟ ᱪᱟᱞᱟᱣ ᱧᱤᱫᱟᱹ ᱵᱟᱪᱮ? ᱟᱹᱰᱤ ᱡᱳᱨ ᱮᱥᱮᱞ ᱧᱮᱧᱮᱞ ᱠᱟᱱ ᱫᱚ᱾ ᱦᱳᱭ᱾ ᱦᱮᱸ, ᱛᱚ ᱦᱟᱱᱟ ᱵᱟᱹᱫᱽ ᱛᱟᱵᱚᱱ, ᱢᱟᱦᱞᱮ ᱴᱚᱞᱟ ᱟᱞᱮ ᱟᱹᱛᱩ ᱨᱮᱱᱟᱜ, ᱚᱱᱛᱮ ᱦᱮᱡ ᱞᱮᱱᱟ ᱛᱟᱦᱮᱸᱫ᱾ ᱛᱟᱨᱯᱚᱨᱮ ᱦᱚᱲ ᱠᱚ ᱠᱟᱹᱣ ᱮᱱ ᱠᱷᱟᱱ, ᱛᱟᱭᱚᱢ ᱫᱚ ᱩᱱᱤ ᱞᱟᱡᱟᱣ ᱮᱱᱟᱭ ᱯᱟᱞᱮ, ᱢᱮᱱᱟᱭ, "ᱫᱷᱚᱨᱟ ᱠᱤᱫᱤᱧᱟ ᱠᱚ, ᱫᱷᱚᱨᱟ ᱠᱤᱫᱤᱧᱟ ᱠᱚ᱾" ᱛᱟᱨᱯᱚᱨᱮ ᱟᱨᱦᱚᱸᱭ ᱨᱩᱣᱟᱹᱲ ᱮᱱᱟ ᱚᱱᱟ ᱵᱩᱨᱩ ᱥᱮᱫ ᱜᱮ᱾ ᱛᱤᱱᱟᱹᱜ ᱴᱟ ᱧᱤᱫᱟᱹ ᱨᱮᱯᱮ ᱪᱟᱞᱟᱣ ᱞᱮᱱᱟ? ᱧᱤᱫᱟᱹ ᱛᱟᱵᱚᱱ 12:30᱾ 12:30᱾ ᱚᱱᱠᱟ ᱠᱷᱟᱛᱟᱨᱱᱟᱠ ᱮ ᱨᱟᱜᱮᱜᱼᱟ, ᱢᱟᱱᱮ ᱵᱚᱨᱚ ᱜᱮ᱾ ᱤᱧ ᱫᱚ ᱛᱟᱵᱚ ᱛᱤᱨᱮ ᱵᱟᱹᱵᱩ ᱟᱡ ᱵᱟᱵᱟ ᱚᱰᱚᱠ ᱮᱱᱟᱭ ᱚᱲᱟᱜ ᱠᱷᱚᱱ, ᱤᱧ ᱫᱚ ᱵᱟᱹᱧ ᱫᱷᱚᱨᱟᱣ ᱟᱠᱟᱫ, ᱟᱸᱡᱚᱢ ᱦᱚᱸ ᱵᱟᱹᱧ ᱟᱸᱡᱚᱢ ᱟᱠᱟᱫ᱾ ᱟᱨ ᱱᱚᱣᱟ ᱠᱩᱞᱟᱨ ᱪᱟᱹᱞᱩ ᱠᱚᱜ ᱠᱟᱱᱟ ᱥᱮ, ᱮᱱᱠᱷᱟᱱ ᱦᱟᱹᱛᱤ ᱨᱟᱜ ᱠᱚᱦᱚᱸ ᱵᱟᱹᱞᱤᱧ ᱟᱸᱡᱚᱢ ᱧᱟᱢᱮᱫᱼᱟ ᱟᱹᱞᱤᱧ ᱵᱟᱹᱵᱩ ᱥᱟᱜ ᱫᱚ᱾ ᱟᱨ ᱟᱢ ᱦᱚᱸ ᱵᱟᱢ ᱟᱸᱡᱚᱢ ᱞᱮᱫᱼᱟ? ᱦᱳᱭ, ᱵᱟᱹᱧ ᱟᱡ ᱦᱚᱸ ᱵᱟᱭ ᱟᱸᱡᱚᱢ ᱞᱮᱫᱼᱟ᱾ ᱛᱟᱵᱚᱱ ᱵᱟᱦᱨᱮ ᱜᱤᱛᱤᱡ ᱠᱟᱱᱟ ᱪᱮ, ᱛᱚ ᱯᱷᱳᱱᱟᱜ ᱯᱷᱳᱱᱟᱫ ᱞᱤᱧᱟ᱾ ᱛᱟᱨᱯᱚᱨᱮ ᱫᱟᱹᱲ ᱪᱟᱞᱟᱣ ᱮᱱᱟ, ᱴᱤᱠ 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 ᱴᱤᱠ, ᱧᱩᱛ ᱨᱮ ᱴᱚᱨᱪ ᱥᱟᱵ ᱠᱟᱛᱮ᱾ ᱟᱞᱮ ᱥᱮᱱᱚᱜ ᱨᱮᱫᱚ ᱛᱟᱵᱚᱱ ᱩᱱᱤ ᱫᱚ ᱩᱴᱷᱟᱹᱣ ᱦᱟᱛᱟᱲ ᱠᱟᱱᱟ, ᱵᱩᱨᱩ ᱨᱟᱠᱟᱵ ᱠᱟᱱᱟ᱾ ᱢᱤᱫᱴᱟᱝ ᱜᱮ? ᱢᱤᱫᱴᱟᱝ ᱜᱮ᱾ ᱱᱤᱛᱚᱝ ᱫᱚ ᱜᱚᱴᱟ ᱜᱮ ᱚᱱᱟ ᱦᱟᱹᱛᱤ ᱠᱷᱚᱵᱚᱨ ᱜᱮ ᱟᱸᱡᱚᱢᱚᱜ ᱠᱟᱱᱟ ᱛᱟᱵᱚ ᱟᱞᱮ ᱥᱮᱱ ᱦᱚᱸ᱾ ᱢᱮᱱ ᱦᱩᱭᱩᱜ ᱠᱟᱱᱟ ᱛᱟᱵᱚᱱ, ᱢᱮᱱ ᱵᱩᱨᱩ ᱨᱮ ᱱᱤᱛᱚᱜ ᱪᱮᱫ ᱦᱚᱸ ᱡᱚᱢᱟᱜ ᱵᱟᱭ ᱧᱟᱢᱚᱜ ᱠᱟᱱᱟ ᱪᱮ, ᱟᱨ ᱫᱟᱜ ᱦᱚᱸ ᱢᱟᱱᱮ ᱵᱩᱨᱩ ᱠᱚᱨᱮ ᱟᱸᱡᱮᱫ ᱪᱟᱵᱟᱭᱮᱱᱟ ᱱᱟᱜ, ᱡᱷᱟᱨᱱᱟ ᱠᱚ ᱡᱟᱦᱟᱸ ᱠᱚ ᱛᱟᱦᱮᱸ ᱞᱮᱱᱟ᱾ ᱥᱤᱛᱩᱝ ᱩᱱᱟᱹᱜ ᱫᱚ᱾ ᱥᱤᱛᱩᱝ ᱩᱱᱟᱹᱜ ᱡᱳᱨ ᱦᱩᱭᱩᱜ ᱠᱟᱱᱟ, ᱚᱱᱟᱛᱮ ᱵᱟᱫᱽᱫᱷᱚ ᱛᱮ ᱟᱹᱛᱩ ᱥᱮᱫ ᱠᱚ ᱦᱤᱡᱩᱜ ᱠᱟᱱᱟ ᱛᱟᱵᱚᱱ᱾ ᱟᱨ ᱟᱹᱛᱩ ᱨᱮᱜᱮ ᱟᱦᱟᱨ ᱠᱚᱢᱟ ᱢᱮᱱᱟᱜᱼᱟ ᱛᱟᱵᱚᱱ᱾ ᱟᱨ ᱡᱚᱢ ᱡᱤᱱᱤᱥ ᱢᱮᱱᱠᱷᱟᱱ ᱢᱟᱫ ᱠᱚ ᱮᱢᱟᱱ ᱛᱮᱢᱟᱱ ᱠᱚ, ᱵᱟᱲᱮ ᱯᱟᱲ ᱵᱟᱲᱮ ᱯᱟᱠᱟᱲᱮ ᱠᱚ᱾ ᱤᱭᱟᱹ, ᱟᱨ ᱤᱭᱟᱹ ᱪᱮᱫ ᱠᱚ? ᱪᱮᱫ ᱠᱚ? ᱜᱷᱟᱱᱴᱟᱲ᱾ ᱜᱷᱟᱱᱴᱟᱲ ᱠᱚ, ᱦᱳᱭ᱾ ᱩᱞ ᱠᱚ, ᱚᱱᱟ ᱠᱚ ᱱᱤᱛᱚᱜ ᱢᱟ ᱵᱟᱲᱜᱮ ᱫᱷᱟᱨᱮ ᱠᱚᱨᱮ ᱜᱮ ᱫᱟᱨᱮ ᱛᱟᱵᱚ ᱢᱮᱱᱟᱜᱼᱟ ᱥᱮ, ᱚᱱᱟᱛᱮ ᱱᱟᱦᱟᱜ ᱵᱟᱲᱜᱮ ᱵᱟᱲᱜᱮ ᱠᱚ ᱫᱟᱬᱟᱱ ᱠᱟᱱᱟ᱾ ᱟᱞᱮ ᱴᱚᱞᱟ ᱫᱚ ᱦᱤᱡᱩᱜ ᱫᱚ ᱦᱤᱡᱩᱜ ᱟᱠᱚ, ᱛᱚ ᱱᱤᱛᱚᱜ ᱢᱟᱫ ᱫᱟᱨᱮ ᱠᱚ ᱯᱨᱟᱭ ᱱᱩᱠᱩ ᱢᱟᱢᱚ ᱛᱟᱠᱚᱣᱟᱜ ᱢᱟᱫ ᱫᱟᱨᱮ ᱠᱚ ᱛᱟᱦᱮᱸ ᱠᱟᱱᱟ, ᱩᱱᱠᱩ ᱚᱲᱟᱜ ᱥᱩᱨ ᱦᱚᱸᱠᱚ ᱦᱤᱡᱩᱜ ᱠᱟᱱ ᱛᱟᱦᱮᱸᱫ, ᱛᱚ ᱩᱱᱠᱩ ᱛᱚ ᱚᱱᱟ ᱛᱮᱜᱮ ᱚᱱᱟ ᱫᱚᱠᱚ ᱢᱩᱪᱟᱹᱫ ᱠᱮᱫ ᱛᱟᱵᱚᱱ᱾ ᱦᱳᱭ, ᱢᱩᱪᱟᱹᱫ ᱠᱮᱜᱼᱟ ᱠᱚ᱾ ᱟᱨ ᱢᱤᱫᱴᱷᱮᱱ ᱢᱮᱱᱟᱜᱼᱟ, ᱩᱱᱤ ᱮᱠᱞᱟ ᱡᱷᱤ, ᱩᱱᱤᱭᱟᱜ ᱢᱮᱱᱟᱜᱼᱟ, ᱚᱸᱰᱮ ᱠᱚ ᱦᱮᱡ ᱵᱟᱲᱟᱜᱼᱟ᱾ ᱟᱨ ᱟᱵᱚᱣᱟᱜ ᱯᱟᱲ ᱢᱟ ᱦᱤᱨᱤ ᱵᱟᱲᱟᱭ ᱜᱮᱭᱟ ᱠᱚ, ᱚᱱᱟᱛᱮ ᱵᱟᱵᱟ ᱛᱟᱠᱚ ᱫᱚ, ᱟᱭᱳ ᱛᱟᱠᱚ ᱫᱚ ᱛᱚ ᱵᱟᱨᱦᱮ ᱨᱮᱠᱚ ᱜᱤᱛᱤᱡ ᱠᱟᱱᱟ᱾ ᱱᱟᱥᱮᱱᱟᱜ ᱜᱮᱠᱚ ᱟᱸᱡᱚᱢᱟ ᱯᱟᱪᱷᱮ᱾ ᱱᱟᱥᱮᱱᱟᱜ ᱥᱚᱲ ᱥᱟᱰᱮ ᱠᱟᱱ ᱠᱷᱟᱱ ᱮᱵᱷᱮᱱ ᱟᱨ ᱞᱟᱭᱤᱴ᱾ ᱟᱨ ᱱᱤᱭᱟᱹ ᱵᱟᱨᱥᱤᱧ ᱫᱚ ᱛᱟᱵᱚᱱ ᱦᱟᱸᱜ ᱵᱟᱭ ᱫᱷᱚᱨᱟᱜ ᱠᱟᱱᱟ ᱱᱚᱛᱮ ᱫᱚ᱾ ᱛᱚ ᱠᱷᱚᱵᱚᱨ ᱦᱚᱸ ᱵᱟᱭ ᱟᱸᱡᱚᱢ ᱠᱟᱱᱟ, ᱦᱟᱱᱮ ᱦᱟᱱᱟ ᱛᱟᱵᱚᱱ, ᱡᱟᱦᱟᱸ ᱠᱚ ᱢᱮᱛᱟᱜᱼᱟ ᱟᱞᱮ ᱥᱮᱫ ᱫᱩᱞᱠᱤ ᱵᱩᱨᱩ᱾ ᱦᱳᱭ᱾ ᱫᱩᱞᱠᱤ ᱵᱩᱨᱩ ᱦᱟᱱᱛᱮ ᱨᱮ ᱛᱟᱵᱚᱱ ᱢᱮᱱᱟᱜᱼᱟ, ᱛᱟᱞᱟ ᱨᱮ ᱢᱮᱱᱟᱜᱼᱟ ᱴᱷᱟᱹᱠᱨᱟᱹᱱ ᱵᱩᱨᱩ, ᱟᱨ ᱱᱟᱦᱟ ᱯᱟᱥᱴᱟ ᱢᱮᱱᱟᱜᱼᱟ ᱪᱟᱨᱨᱟ ᱵᱩᱨᱩ, ᱢᱟᱱᱮ ᱨᱩᱴᱤᱭᱟᱹ ᱵᱩᱨᱩ᱾ ᱦᱳᱭ᱾ ᱟᱞᱮ ᱫᱚ ᱢᱮᱱᱟᱜ ᱞᱮᱭᱟ ᱥᱮᱱᱴᱚᱨ ᱨᱮ, ᱴᱷᱟᱹᱠᱨᱟᱹᱱ ᱵᱩᱨᱩ, ᱦᱳᱭ᱾ ᱟᱨ ᱨᱟᱥᱛᱟ ᱱᱚᱣᱟ ᱠᱟᱱᱟ ᱪᱮ, ᱮᱱᱠᱷᱟᱱ ᱤᱱᱠᱟᱹ ᱛᱮᱜᱮ ᱠᱚ ᱦᱤᱡᱩᱜ ᱥᱮᱱᱚᱜ ᱛᱟᱵᱚᱱ᱾ ᱱᱚᱣᱟ ᱵᱮᱠᱜᱨᱟᱣᱩᱱᱰ ᱛᱤᱥ ᱞᱟᱝ ᱪᱮᱧᱡᱟ? ᱱᱚᱣᱟ ᱯᱤᱪᱷᱞᱟᱹ ᱥᱮᱫᱟᱜ᱾ ᱩᱱᱟᱹᱜ ᱡᱳᱨ ᱥᱤᱛᱩᱝ ᱠᱟᱱᱟ᱾ ᱡᱟ ᱮᱴᱟᱜ ᱨᱩᱢ ᱠᱚ ᱪᱮᱧᱡᱚᱜ ᱨᱮᱦᱚᱸ, ᱢᱟᱱᱮ ᱴᱨᱟᱱᱥᱯᱷᱟᱨᱚᱜ ᱨᱮᱦᱚᱸ, ᱢᱟᱱᱮ ᱚᱱᱠᱟ ᱩᱫᱽᱜᱟᱹᱨ ᱠᱟᱱᱟ, ᱚᱱᱟ ᱮᱡᱵᱮᱥᱴᱟᱨ ᱨᱩᱢ ᱠᱚ ᱢᱩᱥᱠᱤᱞ, ᱢᱟᱱᱮ ᱫᱤᱱ ᱵᱮᱲᱟ ᱦᱚᱸ ᱵᱟᱭ ᱛᱟᱦᱮᱱᱟ᱾ ᱟᱨ ᱱᱚᱣᱟ ᱫᱚ ᱛᱟᱵᱚ ᱴᱟᱭᱤᱞ ᱠᱟᱱᱟ ᱪᱮ ᱦᱟᱥᱟ ᱨᱮᱭᱟᱜ, ᱛᱚ ᱩᱱᱟᱹᱜ ᱠᱚᱥᱴᱚ ᱵᱟᱭ ᱵᱩᱡᱷᱟᱹᱜ ᱠᱟᱱᱟ, ᱞᱚᱞᱚ ᱵᱟᱭ ᱵᱩᱡᱷᱟᱹᱜ ᱠᱟᱱᱟ, ᱨᱮᱭᱟᱲ ᱫᱷᱟᱨᱟ ᱜᱮ ᱵᱩᱡᱷᱟᱹᱜ ᱠᱟᱱᱟ᱾ ᱚᱱᱟᱛᱮ ᱵᱚᱛᱚᱨ ᱛᱮ ᱵᱟᱹᱞᱤᱧ ᱪᱮᱧᱡᱽ ᱦᱟᱛᱟᱲᱮᱜᱼᱟ ᱱᱟᱦᱟᱜ ᱮᱡᱵᱮᱥᱴᱟᱨ ᱠᱚ ᱟᱨ ᱱᱚᱣᱟ ᱠᱚᱦᱚᱸ ᱱᱟᱦᱟᱜ ᱡᱚᱛᱚ ᱥᱟᱢᱟᱱ ᱠᱚ ᱚᱰᱚᱠ ᱥᱟᱯᱷᱟ ᱞᱮ ᱮᱱᱟ᱾ ᱛᱟᱵᱚᱱ ᱩᱢᱩᱞ ᱨᱮᱜᱮ ᱢᱮᱱᱟᱜᱼᱟ, ᱯᱟᱜᱚ ᱠᱚ ᱧᱮᱞ ᱠᱟᱛᱮ ᱪᱮᱧᱡᱽ ᱦᱩᱭᱩᱜᱼᱟ ᱱᱟᱦᱟᱜ, ᱚᱱᱟ ᱤᱭᱟᱹ ᱫᱚ ᱠᱟᱸᱛ ᱫᱚ ᱠᱚᱴᱮᱡ ᱦᱩᱭᱩᱜᱼᱟ᱾ ᱦᱮᱸ, ᱟᱹᱰᱤ ᱵᱟᱝ ᱴᱷᱤᱠ ᱪᱟᱵᱟ ᱟᱠᱟᱱᱟ, ᱱᱚᱜᱼᱚᱭ ᱠᱟᱡᱽᱨᱟᱣ ᱪᱟᱵᱟ ᱟᱠᱟᱱᱟ᱾ ᱯᱨᱤᱱᱴᱮᱰ᱾ 3D design ᱪᱮ 4G᱾ ᱛᱚ ᱱᱚᱜᱼᱚᱭ ᱱᱚᱝᱠᱟ ᱛᱟᱵᱚ ᱠᱟᱛᱷᱟ ᱫᱚ, ᱟᱞᱮ ᱥᱮᱱ ᱫᱚ ᱚᱱᱟ ᱢᱟᱨᱟᱝ ᱦᱚᱲ ᱵᱚᱛᱚᱨ ᱜᱮ ᱪᱩᱢᱩᱞ ᱦᱤᱡᱩᱜ ᱠᱟᱱ ᱛᱟᱵᱚᱱ ᱱᱚᱛᱮ ᱡᱟᱹᱥᱛᱤ ᱫᱚ ᱟᱞᱮ ᱟᱹᱭᱩᱵᱚᱜᱼᱟ ᱯᱟᱪᱮ᱾ ᱦᱳᱭ, ᱟᱞᱮ ᱥᱮᱫ ᱡᱩᱫᱤ ᱦᱤᱡᱩᱜ ᱠᱟᱱᱟ ᱯᱮ ᱴᱟᱺᱰᱤ ᱫᱤᱥᱚᱢ ᱥᱮᱫ ᱨᱮᱱ ᱟᱨ ᱵᱟᱝ ᱵᱩᱨᱩ ᱫᱤᱥᱚᱢ ᱥᱮᱫ ᱨᱮᱱ ᱦᱚᱸ, ᱱᱚᱝᱠᱟᱛᱮ ᱯᱟᱨᱚᱢ ᱢᱟ ᱦᱩᱭᱩᱜ ᱜᱮᱭᱟ ᱥᱮ, ᱜᱟᱡᱟᱲ ᱢᱮᱱᱟᱜᱼᱟ, ᱱᱤᱪᱷᱟᱹᱴᱤᱭᱟᱹ ᱜᱮᱭᱟ ᱚᱱᱛᱮ ᱛᱟᱵᱚ᱾ ᱛᱟᱠᱚ ᱨᱟᱥᱛᱟ ᱢᱮᱱᱟᱜ ᱛᱟᱵᱚᱱ, ᱚᱠᱟ ᱵᱮᱲᱟ ᱨᱮ ᱚᱠᱟᱨᱮ ᱧᱟᱯᱟᱢ ᱦᱩᱭᱩᱜᱼᱟ, ᱵᱟᱠᱷᱟᱱ ᱫᱚ 7ᱴᱟ 7:30 ᱠᱷᱟᱱ ᱜᱮ ᱯᱟᱨᱚᱢᱚᱜ ᱠᱟᱱᱟ ᱠᱚ᱾ ᱯᱟᱨᱚᱢᱚᱜ ᱠᱟᱱᱟ ᱠᱚ, ᱦᱳᱭ᱾ ᱦᱤᱡᱩᱜ ᱥᱮᱱᱚᱜ ᱠᱷᱟᱱ ᱯᱮ, ᱟᱬᱜᱟᱛ ᱨᱮ ᱦᱤᱡᱩᱜ ᱥᱮᱱᱚᱜ ᱯᱮ᱾ ᱟᱨ ᱧᱤᱫᱟᱹ ᱧᱩᱛᱟᱹ ᱞᱟᱭᱤᱴ, ᱢᱟᱱᱮ ᱵᱟᱭᱤᱠ ᱨᱮ ᱚᱱᱟ ᱧᱮᱬᱮ ᱧᱮᱬᱮ ᱞᱟᱭᱤᱴ ᱵᱟᱞᱟ ᱠᱚᱫᱚ ᱤᱭᱟᱹ ᱜᱮ ᱰᱮᱧᱡᱟᱨ ᱜᱮ ᱛᱟᱵᱚᱱ, ᱴᱟᱴᱠᱟ ᱦᱮᱡ ᱧᱟᱢᱮᱭᱟ, ᱵᱟᱠᱷᱟᱱ ᱟᱡ ᱦᱚᱸ ᱵᱚᱞᱚ ᱛᱮ ᱫᱟᱹᱲᱟ, ᱟᱯᱱᱟᱨ ᱦᱚᱸ ᱵᱚᱞᱚ ᱛᱮᱢ ᱵᱷᱤᱸᱫᱟᱹᱲᱚᱜᱼᱟ᱾ ᱪᱮᱠᱟ ᱢᱟᱠᱚ ᱪᱮᱠᱟ ᱦᱚᱴᱟᱛ ᱢᱚᱱᱟ᱾ ᱛᱚ ᱱᱚᱜᱼᱚᱭ ᱱᱚᱝᱠᱟ ᱵᱩᱨᱩ ᱫᱤᱥᱚᱢ ᱨᱮᱭᱟᱜ ᱠᱷᱚᱵᱚᱨ ᱢᱟ᱾ ᱦᱟᱹᱛᱤ ᱵᱚᱛᱚᱨ ᱜᱮ ᱪᱩᱢᱩᱞ ᱪᱩᱢᱩᱞ᱾ ᱪᱮᱫ ᱦᱚᱸ ᱵᱟᱝ, ᱟᱵᱚ ᱡᱩᱫᱤ ᱪᱮᱫ ᱦᱚᱸ ᱵᱟᱵᱚ ᱪᱤᱠᱟᱹ ᱠᱚᱣᱟ, ᱟᱠᱚ ᱦᱚᱸ ᱪᱮᱫ ᱦᱚᱸ ᱵᱟᱠᱚ ᱪᱤᱠᱟᱹ ᱵᱚᱱᱟ᱾ ᱟᱠᱚ ᱦᱚᱸ ᱞᱟᱡ ᱡᱟᱞᱟ ᱛᱮᱜᱮ ᱠᱚ ᱦᱤᱡᱩᱜ ᱠᱟᱱᱟ, ᱟᱠᱚᱣᱟᱜ ᱡᱚᱢ ᱵᱚ ᱨᱮᱡᱮᱫ ᱠᱚᱣᱟ, ᱚᱱᱟᱛᱮ ᱟᱵᱚᱣᱟᱜ ᱡᱚᱢ ᱨᱮᱡ ᱦᱚᱸᱠᱚ ᱦᱤᱡᱩᱜ ᱠᱟᱱ ᱜᱮᱭᱟ᱾ ᱚᱱᱟᱛᱤᱧ ᱢᱮᱛᱟ ᱵᱚᱱᱟ ᱛᱟᱵᱚ, ᱟᱞᱚ ᱵᱩᱨᱩ ᱠᱚᱫᱚ ᱟᱞᱚ ᱱᱚᱥᱴᱚᱭ ᱢᱟ, ᱟᱞᱚ ᱟᱛᱟᱨ ᱢᱟ, ᱟᱨ ᱟᱠᱚᱣᱟᱜ ᱡᱚᱢ ᱧᱩ ᱠᱚᱦᱚᱸ ᱟᱞᱚ ᱨᱮᱡ ᱠᱚᱢᱟ ᱵᱚ᱾ ᱦᱳᱭ, ᱫᱚᱨᱠᱟᱨ ᱨᱮᱭᱟᱜ ᱫᱚ᱾ ᱚᱱᱟ ᱛᱮᱜᱮ ᱱᱮᱛᱟᱨ ᱫᱚ ᱛᱟᱵᱚᱱ ᱟᱞᱮ ᱯᱷᱚᱨᱮᱥᱴ ᱱᱚᱛᱮᱱ ᱠᱚᱫᱚ, ᱢᱟᱱᱮ ᱵᱩᱨᱩ ᱠᱚᱨᱮ ᱯᱩᱨᱟᱹ ᱢᱟᱫ ᱠᱚ ᱨᱚᱦᱚᱭᱮᱜᱼᱟ᱾ ᱦᱳᱭ, ᱟᱠᱚᱣᱟᱜ ᱡᱚᱢ᱾ ᱢᱟᱱᱮ ᱡᱚᱢ ᱞᱮᱠᱟᱱ ᱡᱤᱱᱤᱥ ᱜᱮ᱾ ᱦᱳᱭ᱾ ᱟᱨ ᱱᱚᱝᱠᱟ ᱚᱱᱟ ᱢᱟᱹᱱᱢᱤ ᱛᱟᱵᱚᱱ ᱚᱸᱰᱮ ᱟᱨᱚ ᱥᱮᱸᱜᱮᱞ ᱠᱚ ᱡᱩᱞᱟᱜ ᱠᱟᱱᱟ᱾ ᱮᱱᱠᱷᱟᱱ ᱚᱴᱳᱢᱮᱴᱤᱠ ᱦᱩᱰᱤᱧ ᱦᱩᱰᱤᱧ ᱫᱟᱨᱮ ᱢᱟ ᱜᱩᱡᱩᱜ ᱠᱟᱱᱟ ᱛᱟᱵᱚᱱ᱾ ᱱᱚᱝᱠᱟ ᱠᱟᱛᱷᱟ, ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱠᱟᱜᱼᱟ ᱵᱚ᱾ ᱱᱚᱰᱮ ᱜᱮ ᱢᱩᱪᱟᱹᱫ ᱠᱟᱜᱼᱟ᱾ ᱟᱨ ᱱᱚᱣᱟ ᱪᱮᱱᱮᱞ ᱨᱮ ᱡᱟᱦᱟᱸᱭ ᱜᱮᱯᱮ ᱱᱟᱣᱟ ᱜᱮᱭᱟ ᱛᱟᱵᱚᱱ, ᱪᱮᱱᱮᱞ ᱥᱟᱵᱥᱠᱨᱟᱭᱤᱵ ᱠᱟᱜ ᱯᱮ ᱟᱨ ᱵᱮᱞ ᱟᱭᱠᱚᱱ ᱚᱛᱟ ᱠᱟᱜ ᱯᱮ ᱛᱟᱵᱚᱱ᱾ ᱱᱚᱝᱠᱟ ᱜᱮ ᱱᱟᱣᱟ ᱱᱟᱣᱟ ᱵᱷᱟᱹᱜᱤ ᱵᱷᱟᱹᱜᱤ ᱵᱷᱤᱰᱤᱭᱳ ᱞᱤᱧ ᱟᱹᱜᱩᱭᱟ, ᱪᱮ? ᱦᱳᱭ᱾ ᱟᱢ ᱢᱟ ᱵᱟᱢ ᱢᱮᱥᱟᱜ ᱠᱟᱱᱟ, ᱵᱞᱚᱜᱤᱝ ᱦᱚᱸ ᱵᱟᱢ ᱵᱞᱚᱜᱤᱝ ᱮᱫᱼᱟ᱾ ᱛᱟᱵᱚᱱ ᱡᱟᱹᱯᱤᱫ ᱛᱮ ᱫᱟᱬᱟᱱ ᱛᱮᱞᱤᱧ᱾ ᱦᱳᱭ, ᱤᱱᱠᱟᱹ ᱜᱮ ᱛᱟᱵᱚᱱ, ᱡᱚᱦᱟᱨ ᱜᱮ᱾ ᱵᱟᱭ ᱵᱟᱭ, ᱥᱟᱹᱜᱩᱱ ᱧᱤᱫᱟᱹ᱾